ᱟᱨ ᱡᱚᱦᱟᱨ ᱜᱮ ᱥᱟᱱᱟᱢ ᱠᱚᱜᱮ, ᱥᱟᱹᱜᱩᱱ ᱥᱮᱛᱟᱜ᱾ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱟᱨ ᱪᱮᱫᱟᱜ ᱥᱮ ᱛᱮᱦᱮᱧ ᱫᱚ ᱢᱤᱫ ᱧᱤᱫᱟᱹ ᱫᱟᱜ ᱟᱠᱟᱫᱟᱭ, ᱦᱮᱸ ᱥᱮ᱾ ᱟᱨ ᱜᱟᱰᱟ ᱧᱮᱞ ᱵᱚᱱ ᱪᱟᱞᱟᱜᱼᱟ, ᱟᱨ ᱰᱮᱢ ᱧᱮᱞ ᱵᱚᱱ ᱪᱟᱞᱟᱜᱼᱟ, ᱪᱮᱫ ᱞᱮᱠᱟᱱ ᱯᱚᱨᱤᱥᱛᱷᱤᱛᱤ ᱢᱮᱱᱟᱜ ᱟᱠᱟᱫᱟ, ᱟᱨ ᱦᱟᱹᱠᱩ ᱠᱚ ᱛᱤᱱᱟᱹᱜ ᱠᱚ ᱨᱟᱠᱟᱵ ᱠᱟᱱᱟ, ᱛᱤᱱᱟᱹᱜ ᱢᱚᱴᱟ ᱢᱚᱴᱟ ᱠᱚ ᱦᱟᱸᱜ ᱧᱮᱞ ᱠᱚᱣᱟ ᱵᱚᱱ, ᱦᱮᱸ ᱥᱮ᱾ ᱟᱨ ᱪᱮᱫ ᱞᱮᱠᱟ ᱵᱮᱯᱟᱨ ᱠᱟᱱᱟ, ᱪᱚᱞᱚ ᱵᱚᱱ ᱪᱟᱞᱟᱣ ᱠᱟᱛᱮ ᱵᱚᱱ ᱧᱮᱞ ᱞᱮᱜᱮ᱾ ᱧᱮᱞ ᱛᱟᱵᱚᱱ ᱯᱮ ᱵᱚᱭᱦᱟ ᱠᱚ᱾ ᱵᱟᱹᱵᱩ, ᱪᱤᱠᱟᱹᱭ ᱫᱟᱢ ᱥᱳᱱᱟ? ᱦᱟᱹᱠᱩᱢ ᱥᱟᱵᱮᱫ ᱠᱚᱣᱟ? ᱵᱟᱵᱟ, ᱫᱟᱜ ᱫᱟᱜ ᱠᱮᱫ ᱛᱮᱜᱮ ᱮᱠᱫᱚᱢ ᱦᱟᱹᱠᱩᱭ ᱥᱟᱵᱮᱫ ᱠᱚᱫᱚ ᱦᱩᱰᱤᱧ ᱵᱟᱵᱟ᱾ ᱵᱟᱹᱲᱥᱤᱭᱮᱫ ᱠᱚᱣᱟᱢ? ᱚ, ᱩᱠᱩᱨ ᱠᱚᱫᱚ ᱦᱟᱹᱠᱩ? ᱵᱳᱣᱟᱲ ᱦᱟᱹᱠᱩ ᱵᱟᱝ? ᱦᱮᱸ᱾ ᱦᱚᱸ, ᱥᱮᱨᱚᱠᱚᱢ᱾ ᱟᱨ ᱧᱮᱞ ᱫᱟᱯᱮ ᱛᱚ, ᱪᱮᱦᱮᱞ ᱪᱮᱯᱮᱞ ᱠᱟᱱᱟ ᱵᱟᱱ ᱛᱮ, ᱦᱮᱸ ᱥᱮ? ᱟᱨ ᱟᱹᱰᱤ ᱡᱟᱹᱥᱛᱤ ᱜᱮ ᱫᱟᱜ ᱟᱠᱟᱫᱟᱭ᱾ ᱟᱨ ᱱᱤᱛᱚᱜ ᱵᱟᱹᱫᱽ ᱵᱟᱹᱫᱽ ᱛᱮ ᱛᱟᱲᱟᱢ ᱦᱩᱭ ᱠᱟᱱᱟ, ᱥᱮ ᱟᱨ ᱢᱤᱫᱴᱮᱱ ᱱᱚᱣᱟ ᱥᱩᱨ ᱨᱮᱜᱮ ᱦᱟᱸᱜ ᱰᱮᱢ ᱠᱚ ᱛᱮ ᱵᱮᱱᱟᱣ ᱮᱫᱟ᱾ ᱟᱨ ᱚᱱᱟ ᱰᱮᱢ ᱜᱮ ᱪᱟᱞᱟᱣ ᱦᱩᱭᱩᱜ ᱠᱟᱱᱟ ᱦᱟᱸᱜ, ᱚᱸᱰᱮ ᱦᱟᱸᱜ ᱥᱮᱨᱚᱠᱚᱢ ᱜᱮ ᱦᱟᱸᱜ ᱵᱟᱱ ᱟᱠᱟᱱᱟ᱾ ᱟᱨ ᱪᱮᱫᱠᱟ ᱯᱚᱨᱤᱥᱛᱷᱤᱛᱤ ᱢᱮᱱᱟᱜ ᱟᱠᱟᱫᱟ ᱧᱮᱞ ᱟᱹᱜᱩᱭᱟᱵᱚᱱ, ᱦᱮᱸ ᱥᱮ᱾ ᱟᱨ ᱱᱚᱜᱼᱚᱭ ᱱᱚᱝᱠᱟ ᱟᱞᱮ ᱥᱮᱫ ᱫᱚᱠᱚ ᱪᱟᱥ ᱟᱠᱟᱫᱼᱟ ᱦᱟᱸᱜ, ᱦᱮᱸ ᱥᱮ᱾ ᱟᱨ ᱰᱮᱢ ᱞᱤᱧ ᱥᱮᱴᱮᱨ ᱟᱹᱜᱩᱭᱮᱫᱟ᱾ ᱟᱨ ᱟᱹᱰᱤ ᱡᱟᱹᱥᱛᱤ ᱜᱮ ᱫᱟᱜ ᱟᱠᱟᱫᱟᱭ ᱧᱤᱫᱟᱹ ᱵᱮᱲᱟ, ᱯᱩᱨᱟᱹ ᱢᱤᱫ ᱧᱤᱫᱟᱹ ᱢᱤᱫ ᱱᱟᱭᱤᱴ ᱯᱩᱨᱟᱹ ᱫᱟᱜ ᱟᱠᱟᱫᱟᱭ᱾ ᱧᱮᱞᱮᱫ ᱜᱮᱭᱟ ᱯᱮ ᱥᱮ, ᱯᱩᱨᱟᱹ ᱯᱩᱠᱷᱨᱤ ᱵᱮᱱᱟᱣ ᱟᱠᱟᱱᱟ, ᱵᱟᱹᱫᱽ ᱜᱮ ᱯᱩᱨᱟᱹ ᱯᱩᱠᱷᱨᱤ ᱵᱮᱱᱟᱣ ᱟᱠᱟᱱᱟ᱾ ᱟᱹᱰᱤ ᱡᱟᱹᱥᱛᱤ ᱫᱟᱜ ᱟᱠᱟᱫᱟᱭ᱾ ᱟᱨ ᱦᱚᱸᱜᱼᱚ ᱱᱚᱛᱮ ᱨᱮᱫᱚ ᱦᱟᱸᱜ ᱰᱮᱢ ᱵᱮᱱᱟᱜ ᱠᱟᱱᱟ, ᱪᱚᱞᱚ ᱵᱚᱱ ᱪᱟᱞᱟᱣ ᱞᱮᱱ ᱜᱮ᱾ ᱱᱚᱜᱼᱚ ᱱᱚᱝᱠᱟ ᱞᱤᱧ ᱛᱟᱲᱟᱢ ᱟᱠᱟᱫᱟ, ᱧᱮᱞᱮᱫ ᱜᱮᱭᱟ ᱯᱮ ᱥᱮ ᱫᱟᱜ ᱨᱮᱱᱟᱜ ᱚᱵᱚᱥᱛᱟ᱾ ᱟᱨᱚ ᱡᱟᱹᱥᱛᱤ ᱫᱟᱜ ᱛᱟᱦᱮᱸ ᱠᱟᱱᱟ, ᱠᱤᱪᱷᱩᱴᱟ ᱚᱨᱦᱟᱣ ᱟᱠᱟᱱᱟ, ᱦᱮᱸ ᱥᱮ᱾ ᱟᱨ ᱧᱤᱫᱟᱹ ᱥᱮᱫ ᱫᱚ ᱡᱟᱹᱥᱛᱤᱜᱼᱟ ᱦᱟᱸᱜ᱾ ᱦᱟᱹᱠᱩ ᱠᱚ ᱵᱟᱠᱚ ᱦᱮᱡ ᱟᱠᱟᱱᱟ, ᱵᱳᱣᱟᱲ? ᱠᱟᱨᱥᱤᱞᱟ, ᱠᱟᱨᱥᱤᱞᱟ ᱢᱤᱫᱴᱮᱱ ᱞᱟᱝ ᱧᱟᱢᱟ ᱢᱟᱥᱮ᱾ ᱵᱟᱱ ᱵᱩᱱᱱᱟᱹ ᱪᱟᱵᱟ ᱟᱠᱟᱫᱟᱭ ᱥᱮ, ᱱᱤᱛᱚᱜ ᱠᱚᱸᱜ ᱠᱚᱯᱮ ᱧᱮᱞᱮᱫ ᱠᱚᱣᱟ ᱥᱮ, ᱤᱪᱪᱷᱟᱹ ᱢᱚᱛᱚᱱ ᱠᱚ ᱟᱹᱛᱤᱧ ᱡᱚᱝ ᱠᱟᱱᱟ᱾ ᱧᱮᱞᱮᱫ ᱠᱚᱣᱟ ᱯᱮ ᱥᱮ, ᱧᱮᱞᱮᱫ ᱠᱚᱣᱟ ᱯᱮ ᱪᱮᱫᱠᱟ ᱠᱚ ᱟᱬᱜᱚ ᱟᱠᱟᱱᱟ᱾ ᱟᱨ ᱱᱚᱰᱮ ᱜᱮ ᱰᱮᱢ ᱵᱮᱱᱟᱜ ᱠᱟᱱᱟ᱾ ᱱᱚᱰᱮ ᱨᱟᱠᱟᱵ ᱛᱮᱜᱮ ᱮᱢᱚᱱ ᱵᱩᱡᱷᱟᱹᱜ ᱠᱟᱱᱟ, ᱢᱚᱱᱮ ᱦᱩᱭᱩᱜ ᱠᱟᱱᱟ ᱯᱩᱨᱟᱹ ᱦᱟᱱᱮ ᱵᱩᱨᱩ ᱵᱚᱸᱜᱟ ᱨᱟᱠᱟᱵ ᱦᱩᱭᱩᱜ ᱠᱟᱱ ᱞᱮᱠᱟ ᱵᱩᱡᱷᱟᱹᱜ ᱠᱟᱱᱟ᱾ ᱟᱨ ᱵᱚᱭᱦᱟ ᱠᱚᱯᱮ ᱧᱮᱞᱮᱫ ᱜᱮᱭᱟ ᱥᱮ ᱛᱤᱱᱟᱹᱜ ᱞᱟᱛᱟᱨ ᱠᱟᱹᱢᱤ ᱪᱟᱞᱟᱜ ᱠᱟᱱᱟ, ᱦᱮᱸ ᱥᱮ? ᱦᱚᱸᱜᱼᱚ ᱱᱚᱰᱮ ᱜᱮ ᱠᱟᱹᱢᱤ ᱪᱟᱞᱟᱜ ᱠᱟᱱ ᱛᱟᱦᱮᱱᱟ, ᱠᱤᱱᱛᱩ ᱫᱟᱜ ᱠᱷᱟᱹᱛᱤᱨ ᱠᱟᱹᱢᱤ ᱵᱟᱝ ᱪᱟᱞᱟᱜ ᱠᱟᱱᱟ, ᱵᱚᱱᱫᱚ ᱢᱮᱱᱟᱜᱼᱟ, ᱦᱮᱸ ᱥᱮ? ᱟᱹᱰᱤ ᱜᱮ ᱵᱚᱱᱫᱚ ᱢᱮᱱᱟᱜᱼᱟ᱾ ᱟᱨ ᱟᱹᱰᱤ ᱡᱟᱹᱥᱛᱤ ᱜᱮ ᱫᱟᱜ ᱠᱮᱫᱟ ᱥᱮ, ᱯᱩᱨᱟᱹ ᱢᱤᱫ ᱱᱟᱭᱤᱴ ᱯᱩᱨᱟᱹ ᱫᱟᱜ ᱠᱮᱫᱟ ᱥᱮᱨᱚᱠᱚᱢ ᱜᱮ᱾ ᱧᱮᱞᱮᱫ ᱜᱮᱭᱟ ᱯᱮ ᱪᱮᱫᱠᱟ ᱵᱟᱱ ᱵᱩᱱᱱᱟᱹ ᱠᱟᱫᱟ᱾ ᱦᱮᱸ? ᱟᱨ ᱦᱚᱸᱜᱼᱚ ᱱᱚᱛᱮ ᱨᱮ ᱢᱟᱞ ᱯᱚᱛᱨᱚ ᱢᱮᱱᱟᱜᱼᱟ ᱱᱚᱜᱼᱚᱭ᱾ ᱪᱚᱞᱚ ᱢᱟᱲᱟᱝ ᱥᱮᱫ ᱵᱚᱱ ᱧᱮᱞ ᱞᱮᱠᱷᱟᱱ ᱪᱮᱫ ᱠᱚ ᱪᱮᱫᱠᱟ ᱚᱵᱚᱥᱛᱟ ᱨᱮ ᱢᱮᱱᱟᱜᱼᱟ, ᱠᱟᱹᱢᱤ ᱠᱚ ᱦᱩᱭᱩᱜ ᱠᱟᱱᱟ ᱥᱮ ᱵᱟᱝ᱾ ᱟᱨ ᱵᱚᱭᱦᱟ ᱠᱚᱯᱮ ᱧᱮᱞᱮᱫ ᱜᱮᱭᱟ ᱥᱮ, ᱱᱚᱰᱮ ᱵᱟᱨᱭᱟ ᱫᱟᱫᱟ ᱛᱟᱹᱠᱤᱱ ᱜᱷᱩᱱᱤ ᱠᱤᱱ ᱮᱰᱟᱣ ᱮᱫᱟ᱾ ᱱᱚᱣᱟ ᱡᱟᱦᱟᱸ ᱠᱚ ᱮᱰᱟᱣ ᱮᱫᱟ ᱥᱮ, ᱱᱚᱣᱟ ᱫᱚ ᱟᱞᱮ ᱥᱮᱫ ᱫᱚ ᱦᱟᱸᱜ ᱜᱷᱩᱱᱤ ᱠᱚ ᱢᱮᱛᱟᱜ ᱠᱟᱱᱟ᱾ ᱪᱮᱫᱟᱜ ᱥᱮ ᱱᱟᱣᱟ ᱫᱟᱜ ᱟᱬᱜᱚ ᱞᱮᱱᱠᱷᱟᱱ ᱠᱚᱴᱷᱤᱱ ᱠᱚ ᱦᱟᱹᱠᱩ ᱠᱚ ᱨᱟᱠᱟᱵ ᱜᱮᱭᱟ, ᱚᱱᱟ ᱠᱷᱟᱹᱛᱤᱨ ᱱᱚᱣᱟ